ᱢᱤᱫᱴᱮᱱ ᱩᱥᱟᱹᱭ ᱵᱚᱭᱦᱟ ᱟᱭᱢᱟ ᱞᱮᱠᱟᱱ ᱠᱩᱞᱤ ᱠᱩᱠᱞᱤ ᱫᱚᱦᱚ ᱞᱮᱫᱟ, ᱟᱨ ᱪᱮᱫ ᱟᱥᱠᱮᱛ ᱠᱚ ᱟᱹᱭᱠᱟᱹᱣ ᱮᱫᱟ, ᱵᱚᱞᱮ ᱚᱱᱟᱭ ᱠᱩᱞᱤ ᱫᱤᱧᱟ, ᱵᱚᱞᱮ ᱤᱥᱟᱹᱭ ᱦᱚᱲ ᱪᱮᱫᱟᱜ ᱢᱤᱫᱴᱮᱡ ᱴᱟᱨᱜᱮᱴ ᱠᱚᱣᱟ᱾ ᱥᱟᱱᱟᱢ ᱠᱚ ᱡᱤᱥᱩ ᱢᱟᱨᱟᱝ ᱡᱤᱥᱩ ᱧᱩᱛᱩᱢ ᱠᱟ ᱤᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳ ᱥᱟᱯᱲᱟᱣ ᱠᱟᱛᱮᱧ ᱦᱮᱡ ᱟᱠᱟᱱᱟ, ᱟᱨ ᱩᱱᱤ ᱫᱚ ᱠᱟᱱᱟᱭ ANH news Bihar. ᱟᱫᱚ ᱩᱱᱤ ᱪᱮᱫ ᱠᱚᱭ ᱨᱚᱲ ᱦᱚᱪᱚ ᱠᱟᱫᱟ ᱟᱵᱚ ᱤᱥᱟᱹᱭ ᱦᱚᱲ ᱠᱚ ᱛᱟᱞᱟᱨᱮ? ᱟᱫᱚ ᱱᱩᱭ ᱵᱟᱝᱢᱟ ᱵᱚᱞᱮ ᱤᱥᱟᱹᱭ ᱦᱚᱲ ᱥᱟᱹᱦᱤ ᱟᱱᱥᱟᱨ ᱮ ᱮᱢ ᱟᱠᱟᱫ ᱠᱚᱣᱟ, ᱪᱮᱫᱟᱜ ᱡᱮ ᱟᱡ ᱠᱚ ᱠᱩᱞᱤ ᱞᱮᱫᱮᱭᱟ, ᱚᱱᱟ ᱨᱮᱭᱟᱜ ᱥᱟᱹᱦᱤ ᱟᱱᱥᱟᱨ ᱮ ᱮᱢ ᱟᱠᱟᱫ ᱠᱚᱣᱟ᱾ ᱢᱮᱛᱟᱜ ᱢᱮ ᱚᱱᱟ ᱨᱮᱭᱟᱜ ᱡᱚᱛᱷᱟᱛ ᱟᱱᱥᱟᱨ ᱜᱮ᱾ ᱟᱫᱚ ᱪᱮᱫ ᱞᱮᱠᱟᱛᱮ, ᱟᱫᱚ ᱚᱱᱟ ᱵᱚᱱ ᱟᱸᱡᱚᱢᱟ᱾ ᱟᱨ ᱱᱚᱣᱟᱧ ᱟᱹᱜᱩ ᱟᱠᱟᱫ ᱨᱮᱭᱟᱜ ᱠᱟᱨᱚᱱ ᱫᱚ ᱱᱚᱣᱟ ᱠᱟᱱᱟ, ᱡᱟᱛᱮ ᱩᱱᱤ ᱵᱟᱝ ᱵᱟᱲᱟᱭ ᱠᱷᱟᱹᱛᱤᱨ ᱛᱮ ᱦᱟᱱᱟ ᱱᱚᱣᱟᱭ ᱨᱚᱲ ᱠᱟᱫᱟ, ᱚᱱᱟ ᱤᱭᱟᱹ ᱛᱮᱜᱮ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱠᱷᱚᱱ ᱩᱱᱤ ᱨᱤᱯᱞᱟᱭ ᱵᱚᱱ ᱮᱢᱟᱭ ᱠᱟᱱᱟ ᱛᱮᱦᱮᱧ ᱫᱚ᱾ ᱪᱮᱫᱟᱜ ᱡᱮ ᱩᱞᱴᱟᱹ ᱯᱟᱞᱴᱟ ᱠᱟᱛᱷᱟ ᱜᱟᱯᱟᱞᱢᱟᱨᱟᱣ ᱠᱟᱛᱮ ᱟᱵᱚᱨᱮᱱ ᱦᱚᱲᱮ ᱵᱩᱡᱷᱟᱹᱣ ᱟᱠᱟᱫ ᱠᱚᱣᱟ᱾ ᱟᱫᱚ ᱚᱱᱟ ᱤᱭᱟᱹᱛᱮ ᱟᱯᱮ ᱴᱷᱮᱱ ᱵᱷᱤᱰᱤᱭᱳ ᱵᱟᱹᱧ ᱫᱮᱨᱤᱭᱮᱫ ᱠᱟᱱᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱨ ᱩᱱᱤ ᱛᱚᱯᱟᱭᱮᱫᱮᱭᱟ ᱯᱩᱨᱩᱵ ᱯᱚᱪᱷᱤᱢ ᱛᱮ᱾ ᱠᱟᱹᱦᱤ ᱱᱟ ᱠᱟᱹᱦᱤ ᱟᱵᱚ ᱥᱚᱢᱟᱡᱽ ᱨᱮᱱᱟᱜ ᱱᱤᱭᱟᱹ ᱫᱚ ᱵᱟᱝ ᱵᱟᱹᱲᱤᱡ ᱦᱩᱭᱩᱜ ᱠᱟᱱᱟ? ᱛᱚ ᱟᱵᱚ ᱤᱥᱟᱹᱭ ᱦᱚᱲ ᱠᱚᱫᱚ ᱵᱚᱞᱮ ᱯᱩᱨᱩᱵ ᱯᱚᱪᱷᱤᱢ ᱪᱮᱫᱟᱜ ᱵᱚᱱ ᱛᱚᱯᱟᱭᱮᱫ ᱠᱚᱣᱟ? ᱟᱨ ᱯᱩᱨᱩᱵ ᱯᱚᱪᱷᱤᱢ ᱵᱚᱱ ᱛᱚᱯᱟᱭᱮᱫ ᱠᱚᱛᱮ ᱵᱚᱞᱮ ᱟᱵᱚ ᱫᱚᱵᱚᱱ ᱵᱟᱹᱲᱤᱡ ᱮᱫ ᱠᱟᱱᱟ᱾ ᱤᱧ ᱫᱚ ᱵᱟᱹᱧ ᱢᱮᱱᱮᱫ ᱠᱟᱱᱟ, ᱢᱮᱱᱠᱷᱟᱱ ᱱᱩᱭ AAN news Bihar ᱨᱮ ᱨᱚᱲᱮᱫ ᱠᱟᱱᱟ, ᱱᱚᱝᱠᱟ ᱠᱚ ᱠᱟᱹᱢᱤᱭᱮᱫᱟ᱾ ᱛᱚ ᱱᱚᱣᱟ ᱫᱚ ᱪᱮᱫ ᱥᱚᱢᱟᱡᱽ ᱨᱮᱭᱟᱜ ᱵᱟᱹᱲᱤᱡ ᱵᱟᱝ ᱦᱩᱭᱩᱜ ᱠᱟᱱᱟ? ᱱᱚᱰᱮ ᱟᱵᱚ ᱠᱟᱛᱷᱟ ᱵᱚᱱ ᱡᱚᱲᱟᱣᱟ᱾ ᱛᱚ ᱤᱥᱟᱹᱭ ᱦᱚᱲ ᱡᱩᱫᱤ ᱩᱛᱛᱚᱨ ᱫᱚᱠᱷᱤᱱ ᱛᱮ ᱡᱩᱫᱤ ᱠᱚ ᱛᱚᱯᱟ ᱞᱮᱠᱚ ᱠᱷᱟᱡ, ᱛᱚ ᱚᱸᱰᱮ ᱦᱚᱸ ᱚᱱᱟ ᱠᱟᱛᱷᱟᱭ ᱨᱚᱲ ᱠᱮᱭᱟ᱾ ᱛᱚ ᱧᱮᱞ ᱠᱚᱯᱮ, ᱤᱥᱟᱹᱭ ᱦᱚᱲ ᱩᱛᱛᱚᱨ ᱫᱚᱠᱷᱤᱱ ᱛᱮᱠᱚ ᱛᱚᱯᱟᱭᱮᱫ ᱠᱚᱣᱟ᱾ ᱛᱚ ᱚᱱᱟ ᱠᱟᱛᱷᱟ ᱱᱩᱠᱩ ᱠᱚ ᱨᱚᱲ ᱠᱮᱭᱟ᱾ ᱟᱞᱮ ᱡᱟᱦᱟᱱᱟᱜ ᱜᱮᱞᱮ ᱪᱮᱠᱟᱭᱮᱫ ᱠᱟᱱ, ᱚᱱᱟ ᱢᱤᱫ ᱠᱮ ᱢᱤᱫ ᱟᱯᱮ ᱵᱟᱯᱮ ᱠᱩᱥᱤᱭᱟᱜ ᱠᱟᱱᱟ᱾ ᱟᱨ ᱚᱱᱟ ᱫᱚ ᱪᱮᱫ ᱞᱮᱠᱟᱛᱮ, ᱪᱮᱫ ᱤᱭᱟᱹᱛᱮ ᱟᱞᱮ ᱫᱚ ᱯᱩᱨᱩᱵ ᱥᱮ ᱯᱚᱪᱷᱤᱢ ᱥᱮᱫ ᱞᱮ ᱛᱚᱯᱟ ᱠᱚᱣᱟ? ᱛᱚ ᱱᱚᱣᱟ ᱵᱟᱵᱚᱛ ᱨᱮ ᱟᱯᱮ ᱪᱮᱫ ᱦᱚᱸ ᱵᱟᱯᱮ ᱵᱟᱲᱟᱭᱟ᱾ ᱟᱨ ᱚᱱᱟ ᱠᱷᱟᱹᱛᱤᱨ ᱛᱮᱜᱮ ᱟᱯᱮ ᱫᱚ ᱵᱟᱝ ᱵᱟᱲᱟᱭ ᱤᱭᱟᱹᱛᱮ ᱦᱟᱱᱟ ᱱᱚᱣᱟ ᱫᱚᱯᱮ ᱨᱚᱲᱮᱫ ᱠᱟᱱᱟ᱾ ᱡᱤᱥᱩ ᱢᱟᱹᱥᱤ ᱫᱚ ᱚᱠᱟ ᱱᱟᱠᱷᱟ ᱨᱮᱠᱚ ᱠᱨᱩᱥ ᱞᱮᱫᱮᱭᱟ, ᱥᱮ ᱚᱠᱟ ᱡᱟᱭᱜᱟ ᱨᱮᱠᱚ ᱛᱚᱯᱟ ᱞᱮᱫᱮᱭᱟ, ᱥᱮ ᱚᱠᱟ ᱱᱟᱠᱷᱟ ᱨᱮ? ᱛᱚ ᱡᱤᱥᱩ ᱢᱟᱹᱥᱤ ᱫᱚ ᱯᱩᱨᱩᱵ ᱥᱮᱫ ᱨᱮᱠᱚ ᱛᱚᱯᱟ ᱞᱮᱫᱮᱭᱟ᱾ ᱡᱤᱥᱩ ᱢᱟᱹᱥᱤ ᱪᱮᱫ ᱢᱮᱱ ᱠᱮᱫᱟ? ᱚᱠᱚᱭ ᱤᱧ ᱠᱚ ᱯᱟᱸᱡᱟ ᱟᱠᱟᱫᱤᱧ ᱦᱚᱲ ᱫᱚ, ᱩᱱᱠᱩ ᱫᱚ ᱤᱧ ᱨᱮᱱ ᱠᱟᱱᱟ ᱠᱚ᱾ ᱩᱱᱠᱩ ᱫᱚ ᱜᱚᱡ ᱞᱮᱱ ᱨᱮᱦᱚᱸ ᱩᱱᱠᱩ ᱫᱚᱠᱚ ᱡᱤᱛ ᱵᱮᱨᱮᱫ ᱦᱚᱪᱚᱜᱼᱟ᱾ ᱟᱨ ᱚᱱᱟ ᱫᱚ ᱪᱮᱫ ᱞᱮᱠᱟᱛᱮ? ᱡᱤᱥᱩ ᱢᱟᱹᱥᱤ ᱠᱷᱩᱫ ᱟᱡ ᱜᱮ ᱢᱮᱱ ᱠᱟᱫᱟ, ᱤᱧ ᱠᱟᱱ ᱜᱤᱭᱟᱹᱧ ᱦᱚᱨ ᱛᱮᱫ, ᱥᱟᱹᱨᱤ ᱛᱮᱫ ᱟᱨ ᱡᱤᱭᱚᱱ ᱫᱚ᱾ ᱡᱟᱦᱟᱸ ᱛᱤᱱᱟᱹᱜ ᱡᱤᱥᱩ ᱢᱟᱹᱥᱤ ᱨᱮ ᱯᱟᱹᱛᱭᱟᱹᱣ ᱟᱠᱟᱱ ᱦᱚᱲ ᱠᱚᱫᱚ ᱡᱤᱥᱩ ᱢᱟᱹᱥᱤᱭᱟᱜ ᱛᱤ ᱨᱮᱱ ᱠᱟᱱᱟᱞᱮ᱾ ᱟᱨ ᱚᱱᱟ ᱫᱚ ᱪᱮᱫ ᱞᱮᱠᱟᱛᱮ? ᱢᱟᱱᱮ ᱥᱮ ᱤᱥᱟᱹᱭ ᱦᱚᱲ ᱫᱚ ᱱᱚᱝᱠᱟ ᱠᱚ ᱛᱚᱯᱟ ᱠᱚᱣᱟ᱾ ᱛᱚ ᱩᱱᱤ ᱫᱚ ᱢᱤᱫᱴᱮᱡ ᱱᱟᱢᱩᱱᱟ ᱞᱮᱠᱟᱭ ᱩᱫᱩᱜ ᱥᱚᱫᱚᱨ ᱠᱮᱫᱟᱭ᱾ ᱠᱩᱨᱩᱥ ᱯᱟᱪᱷᱤᱢ ᱱᱟᱠᱷᱟ ᱥᱮᱫ ᱨᱮᱠᱚ ᱵᱤᱫ, ᱛᱚ ᱚᱱᱟ ᱨᱮᱭᱟᱜ ᱢᱟᱱᱮ ᱫᱚ ᱱᱚᱣᱟ ᱠᱟᱱᱟ, ᱡᱚᱵ ᱛᱚᱵ ᱢᱤᱫ ᱮᱴᱟᱜᱤᱡ ᱦᱚᱲ ᱚᱠᱚᱭ ᱛᱚᱯᱟᱜ ᱦᱚᱪᱚᱜ ᱠᱟᱱ ᱦᱟᱸᱜ, ᱩᱱᱤ ᱫᱚᱭ ᱵᱮᱨᱮᱫ ᱨᱩᱣᱟᱹᱲᱚᱜ ᱠᱷᱟᱡ, ᱛᱚ ᱢᱟᱲᱟᱝ ᱨᱮᱫᱚ ᱩᱱᱤ ᱫᱚ ᱯᱩᱨᱩᱵ ᱥᱮᱫ ᱥᱟᱢᱟᱝ ᱠᱟᱛᱮ ᱜᱮ ᱵᱮᱨᱮᱫ ᱨᱩᱣᱟᱹᱲᱚᱜ ᱠᱟᱱᱟ᱾ ᱟᱨ ᱚᱱᱟ ᱫᱚ ᱪᱮᱫ ᱤᱭᱟᱹᱛᱮ? ᱢᱟᱱᱮ ᱡᱤᱥᱩ ᱢᱟᱹᱥᱤ ᱫᱚ ᱯᱩᱨᱩᱵ ᱱᱟᱠᱷᱟ ᱨᱮ, ᱯᱩᱨᱩᱵ ᱥᱮᱫ ᱠᱷᱚᱡ ᱜᱮ ᱡᱤᱣᱮᱫ ᱵᱮᱨᱮᱫ ᱦᱚᱪᱚ ᱟᱠᱟᱱᱟᱭ᱾ ᱯᱩᱨᱩᱵ ᱥᱮᱫ ᱥᱟᱢᱟᱝ ᱠᱟᱛᱮ ᱜᱮᱞᱮ ᱡᱤᱣᱮᱫ ᱵᱮᱨᱮᱫᱚᱜᱼᱟ ᱢᱤᱫ ᱫᱤᱱ ᱦᱤᱞᱳᱜ ᱜᱚᱡ ᱛᱟᱭᱱᱚᱢ ᱨᱮ᱾ ᱟᱞᱮ ᱤᱥᱟᱹᱭ ᱦᱚᱲ ᱫᱚ ᱯᱩᱨᱩᱵ ᱯᱚᱪᱷᱤᱢ ᱛᱮᱜᱮ ᱞᱮ ᱛᱚᱯᱟ ᱠᱚᱣᱟ᱾ ᱟᱨ ᱚᱱᱟ ᱨᱮᱭᱟᱜ ᱢᱟᱱᱮ ᱪᱮᱫ ᱠᱟᱱᱟ? ᱟᱞᱮ ᱚᱠᱟ ᱦᱤᱞᱳᱜ ᱞᱮ ᱡᱤᱣᱮᱫ ᱵᱮᱨᱮᱫᱚᱜ, ᱩᱱ ᱦᱤᱞᱳᱜ ᱫᱚ ᱡᱤᱥᱩ ᱥᱮᱫ ᱥᱟᱢᱟᱝ ᱠᱟᱛᱮ, ᱢᱮᱛᱟᱜ ᱢᱮ ᱯᱩᱨᱩᱵ ᱥᱮᱫ ᱥᱟᱢᱟᱝ ᱠᱟᱛᱮ, ᱡᱤᱥᱩ ᱢᱟᱹᱥᱤ ᱯᱩᱨᱩᱵ ᱱᱟᱠᱷᱟ ᱨᱮ ᱛᱚᱯᱟ ᱦᱚᱪᱚ ᱞᱮᱱ, ᱚᱱᱟ ᱠᱷᱟᱹᱛᱤᱨ ᱛᱮᱜᱮ ᱟᱞᱮ ᱫᱚ ᱯᱩᱨᱩᱵ ᱟᱨ ᱯᱚᱪᱷᱤᱢ ᱥᱮᱫ ᱫᱚᱞᱮ ᱛᱚᱯᱟᱭᱮᱫ ᱠᱚᱣᱟ᱾ ᱟᱨ ᱩᱱᱠᱩᱣᱟᱜ ᱪᱮᱫ ᱵᱟᱯᱞᱟ ᱦᱩᱭᱩᱜ ᱠᱟᱱᱟ? ᱢᱤᱫᱴᱮᱱ ᱢᱩᱫᱟᱹᱢ ᱛᱮ ᱟᱨ ᱵᱟᱥ ᱵᱟᱯᱞᱟ ᱪᱷᱤᱸᱰᱟᱹᱣ ᱠᱮᱫᱮᱭᱟᱭ᱾ ᱧᱮᱞ ᱢᱮ, ᱟᱯᱮ ᱞᱮᱠᱟ ᱡᱩᱫᱤ ᱟᱞᱮ ᱥᱮᱢ ᱴᱩ ᱥᱮᱢ ᱞᱮ ᱵᱮᱵᱚᱦᱟᱨ ᱞᱮᱠᱷᱟᱡ, ᱱᱚᱣᱟ ᱦᱚᱸᱯᱮ ᱨᱚᱲ ᱠᱮᱭᱟ᱾ ᱢᱩᱫᱟᱹᱢ ᱛᱮ ᱵᱟᱯᱞᱟ ᱪᱟᱞᱟᱜ ᱠᱟᱱᱟ, ᱢᱟᱱᱮ ᱤᱥᱟᱹᱭ ᱦᱚᱲ ᱛᱟᱞᱟ ᱨᱮᱫᱚ ᱢᱩᱫᱟᱹᱢ ᱛᱮ ᱵᱟᱯᱞᱟ ᱪᱟᱞᱟᱜ ᱠᱟᱱᱟ᱾ ᱛᱚ ᱱᱚᱰᱮ ᱮᱦᱚᱵ ᱠᱷᱚᱱ ᱢᱩᱪᱟᱹᱫ ᱦᱟᱹᱵᱤᱡ ᱡᱩᱫᱤ ᱟᱯᱮᱭᱟᱜ ᱜᱮᱞᱮ ᱵᱮᱵᱚᱦᱟᱨ ᱞᱮᱠᱷᱟᱡ ᱥᱮ ᱟᱯᱮᱭᱟᱜ ᱜᱮᱞᱮ ᱪᱤᱠᱟ ᱞᱮᱠᱷᱟᱡ, ᱛᱚ ᱱᱚᱰᱮ ᱟᱯᱮ ᱦᱚᱸᱯᱮ ᱨᱚᱲ ᱠᱮᱭᱟ᱾ ᱚᱱᱟ ᱫᱚ ᱪᱮᱫ ᱤᱭᱟᱹᱛᱮ ᱟᱞᱮ ᱢᱩᱫᱟᱹᱢᱟᱱ ᱛᱮᱞᱮ ᱵᱟᱯᱞᱟᱜ ᱠᱟᱱᱟ, ᱛᱚ ᱚᱱᱟ ᱨᱮᱭᱟᱜ ᱠᱟᱨᱚᱱ ᱪᱮᱫ ᱠᱟᱱᱟ? ᱛᱚ ᱚᱱᱟ ᱨᱮᱭᱟᱜ ᱟᱢ ᱪᱮᱫ ᱦᱚᱸ ᱵᱟᱢ ᱵᱟᱲᱟᱭᱟ᱾ ᱛᱚ ᱢᱩᱫᱟᱹᱢ ᱨᱮᱭᱟᱜ ᱢᱟᱱᱮ ᱫᱚ ᱱᱚᱣᱟ ᱠᱟᱱᱟ ᱡᱮ ᱟᱞᱮ ᱵᱟᱧᱪᱟᱣ ᱨᱮᱭᱟᱜ ᱢᱤᱫᱴᱮᱡ ᱪᱤᱱᱦᱟᱹ ᱠᱟᱱᱟ, ᱥᱮ ᱚᱠᱚᱭ ᱠᱟᱱ ᱠᱤᱱ ᱦᱟᱸᱜ ᱵᱟᱹᱦᱩ ᱡᱟᱶᱟᱭ ᱛᱟᱹᱠᱤᱱ᱾ ᱛᱚ ᱚᱱᱟ ᱵᱟᱯᱞᱟ, ᱚᱱᱟ ᱢᱩᱫᱟᱹᱢ ᱫᱚ ᱩᱱᱠᱤᱱᱟᱜ ᱠᱟᱹᱴᱩᱵ ᱨᱮ ᱦᱩᱨᱟᱹᱲ ᱟᱠᱟᱱ ᱛᱟᱦᱮᱱᱟ᱾ ᱛᱚ ᱚᱱᱟ ᱫᱚ ᱢᱤᱫᱴᱮᱡ ᱨᱚᱯᱷᱟᱣ ᱨᱮᱭᱟᱜ ᱢᱩᱫᱟᱹᱢ ᱠᱟᱱᱟ᱾ ᱵᱟᱭᱵᱮᱞ ᱥᱮᱫ ᱞᱮᱠᱟ ᱛᱮᱦᱚᱸ ᱛᱚ ᱢᱤᱫᱴᱮᱡ ᱢᱩᱫᱟᱹᱢ ᱫᱚ ᱵᱟᱧᱪᱟᱣ ᱟᱨ ᱥᱮ ᱨᱚᱯᱷᱟ ᱦᱚᱸᱠᱚ ᱢᱮᱛᱟᱣᱟᱜ ᱠᱟᱱᱟ, ᱢᱟᱨᱮ ᱱᱤᱭᱚᱢ ᱥᱮᱫ ᱞᱮᱠᱟᱛᱮ ᱵᱟᱭᱵᱮᱞ ᱨᱮ ᱢᱮᱱᱮᱫ ᱠᱟᱱᱟ᱾ ᱛᱚ ᱚᱱᱟ ᱦᱚᱸ ᱩᱱ ᱥᱚᱢᱚᱭ ᱨᱮᱦᱚᱸ ᱚᱱᱟ ᱥᱟᱠᱚᱢ ᱟᱨ ᱢᱩᱫᱟᱹᱢ ᱠᱚ ᱵᱮᱵᱚᱦᱟᱨ ᱞᱮᱫᱟ, ᱥᱮ ᱢᱤᱫᱴᱮᱡ ᱪᱤᱱᱦᱟᱹ ᱠᱟᱱ ᱛᱟᱞᱮᱭᱟ, ᱵᱟᱯᱞᱟ ᱨᱮᱭᱟᱜ ᱪᱤᱱᱦᱟᱹ᱾ ᱛᱚ ᱚᱱᱟ ᱵᱟᱝᱠᱷᱟᱱ ᱟᱞᱮ ᱫᱚ ᱚᱠᱟᱴᱟᱜ ᱞᱮ ᱵᱮᱵᱚᱦᱟᱨᱟ? ᱤᱥᱟᱹᱭ ᱦᱚᱲᱟᱜ ᱨᱚᱯᱷᱟ ᱨᱮᱭᱟᱜ ᱢᱤᱫᱴᱮᱡ ᱪᱤᱱᱦᱟᱹ ᱠᱟᱱᱟ᱾ ᱛᱚ ᱱᱚᱣᱟ ᱞᱮᱠᱟᱛᱮ ᱟᱞᱮ ᱫᱚᱞᱮ ᱩᱯᱨᱩᱢᱚᱜ ᱠᱟᱱᱟ ᱡᱮ ᱩᱱᱤ ᱵᱟᱹᱦᱩ ᱥᱮ ᱩᱱᱤ ᱡᱟᱶᱟᱭ ᱫᱚᱠᱤᱱ ᱢᱤᱞᱟᱹᱣᱱᱟ, ᱥᱮ ᱢᱤᱫ ᱦᱚᱲᱢᱚ ᱥᱮ ᱢᱤᱫ ᱡᱤᱞ ᱠᱟᱱᱟ ᱠᱤᱱ, ᱟᱨ ᱩᱱᱠᱤᱱ ᱫᱚᱠᱤᱱ ᱢᱤᱫ ᱡᱩᱨᱤ ᱯᱟᱹᱨᱤᱭᱮᱱᱟ᱾ ᱛᱚ ᱚᱱᱟ ᱠᱷᱟᱹᱛᱤᱨ ᱛᱮᱜᱮ ᱚᱱᱟ ᱢᱩᱫᱟᱹᱢ ᱫᱚ ᱵᱮᱵᱚᱦᱟᱨᱚᱜ ᱠᱟᱱᱟ᱾ ᱢᱮᱱᱠᱷᱟᱱ ᱟᱯᱮ ᱚᱠᱟᱴᱟᱜ ᱯᱮ ᱨᱚᱲ, ᱛᱚ ᱚᱱᱟ ᱫᱚ ᱟᱯᱮᱭᱟᱜ ᱠᱟᱱᱟ᱾ ᱡᱩᱫᱤ ᱱᱚᱰᱮ ᱡᱩᱨᱤ ᱞᱮᱱᱠᱷᱟᱡ, ᱛᱚᱵᱮ ᱱᱚᱰᱮ ᱟᱯᱮ ᱦᱚᱸᱯᱮ ᱨᱚᱲ ᱠᱮᱭᱟ᱾ ᱚᱱᱟ ᱤᱭᱟᱹ ᱛᱮᱜᱮ ᱟᱯᱮ ᱫᱚ ᱤᱧ ᱚᱠᱟᱧ ᱨᱚᱲᱮᱫ ᱠᱟᱱ, ᱚᱱᱟ ᱫᱚ ᱵᱮᱡᱷᱤᱱᱟᱱ ᱟᱞᱟᱝ ᱞᱮᱠᱟᱛᱮ ᱟᱯᱮ ᱫᱚᱯᱮ ᱨᱚᱲ ᱜᱤᱰᱤ ᱠᱟᱜ ᱠᱟᱱᱟ, ᱪᱮᱫᱟᱜ ᱡᱮ ᱚᱱᱟᱨᱮ ᱡᱤᱱ ᱜᱮ ᱵᱟᱹᱱᱩᱜᱼᱟ᱾ ᱥᱚᱢᱟᱡᱽ ᱨᱮᱱ ᱦᱚᱲ ᱚᱠᱚᱭ ᱤᱥᱟᱹᱭ ᱠᱟᱱ ᱪᱮᱫ ᱮ ᱪᱮᱠᱟᱭᱮᱫᱟ? ᱟᱵᱚ ᱥᱚᱢᱟᱡᱽ ᱞᱟᱹᱜᱤᱫ ᱛᱮ ᱛᱤᱱᱟᱹᱜ ᱨᱮᱸᱜᱮᱡ ᱦᱮᱱᱟᱜ ᱛᱟᱠᱚᱣᱟ? ᱛᱤᱱᱟᱹᱜ ᱨᱮᱸᱜᱮᱡ ᱢᱮᱱᱟᱜ ᱛᱟᱠᱚᱣᱟ ᱤᱥᱟᱹᱭ ᱦᱚᱲ ᱥᱚᱢᱟᱡᱽ ᱨᱮ ᱞᱟᱹᱜᱤᱫ ᱛᱮ᱾ ᱛᱚ ᱱᱚᱰᱮ ᱟᱢ ᱵᱟᱢ ᱵᱩᱡᱷᱟᱹᱣ ᱫᱟᱲᱮᱭᱟᱜ ᱠᱟᱱᱟ, ᱤᱥᱟᱹᱭ ᱦᱚᱲ ᱠᱷᱟᱹᱛᱤᱨ ᱛᱮ ᱥᱚᱢᱟᱡᱽ ᱵᱟᱧᱪᱟᱣᱜ ᱠᱟᱱᱟ, ᱚᱱᱟ ᱫᱚ ᱵᱟᱢ ᱦᱩᱫᱤᱥ ᱛᱤᱭᱳᱜ ᱫᱟᱲᱮᱭᱟᱜ ᱠᱟᱱᱟ᱾ ᱯᱨᱟᱭᱵᱷᱮᱴ ᱥᱠᱩᱞ, ᱢᱤᱥᱚᱱ ᱥᱠᱩᱞ, ᱡᱟᱦᱟᱱᱟᱜ ᱜᱮ ᱪᱤᱠᱟᱹᱜ ᱠᱟᱱ, ᱟᱵᱚ ᱠᱚᱨᱮᱱ ᱜᱮ ᱦᱟᱸᱜ ᱠᱚ ᱞᱟᱦᱟᱜ ᱠᱟᱱᱟ᱾ ᱛᱚ ᱩᱱᱟᱹᱜ ᱜᱟᱱ ᱢᱤᱥᱚᱱ ᱥᱠᱩᱞ ᱢᱮᱱᱟᱜᱼᱟ, ᱩᱱᱟᱹᱜ ᱜᱟᱱ ᱦᱚᱲ ᱠᱚ ᱯᱟᱲᱦᱟᱜ ᱠᱟᱱᱟ, ᱟᱠᱚ ᱯᱩᱨᱟᱹ ᱚᱸᱰᱮ ᱠᱷᱚᱱ ᱯᱟᱲᱦᱟᱣ ᱩᱰᱩᱠ ᱠᱟᱛᱮ ᱱᱩᱠᱨᱤ ᱪᱟᱹᱠᱨᱤ ᱠᱚ ᱧᱟᱢᱮᱫ ᱠᱟᱱᱟ, ᱤᱱᱟᱹ ᱠᱟᱛᱮ ᱟᱨᱦᱚᱸ ᱯᱷᱨᱤ ᱛᱮ ᱨᱟᱱ ᱠᱚ ᱧᱟᱢᱮᱫ ᱠᱟᱱᱟ᱾ ᱛᱚ ᱱᱤᱭᱟᱹ ᱠᱷᱚᱱ ᱟᱨ ᱪᱮᱫ ᱡᱟᱹᱨᱩᱲᱟ? ᱟᱢ ᱫᱚ ᱪᱮᱫ ᱮᱢ ᱪᱤᱠᱟᱹᱣ ᱠᱟᱫᱟ ᱭᱟ? 50ᱴᱤ ᱥᱮ 60ᱴᱤ ᱟᱛᱳ ᱨᱮ ᱢᱮᱱᱟᱜᱼᱟ, ᱟᱛᱳ ᱨᱮ ᱦᱚᱲ ᱢᱮᱱᱟᱜ ᱠᱚᱣᱟ, ᱟᱛᱳ ᱯᱚᱨᱤᱵᱟᱨ ᱢᱮᱱᱟᱜᱼᱟ, ᱯᱚᱨᱤᱵᱟᱨ ᱨᱮ ᱚᱸᱰᱮ ᱟᱢ ᱧᱮᱞ ᱠᱚᱣᱟ ᱠᱚᱢ ᱥᱮ ᱠᱚᱢ 12 ᱚᱲᱟᱜ 10 ᱚᱲᱟᱜ ᱠᱚ ᱯᱚᱨᱤᱵᱚᱨᱛᱚᱱ ᱠᱟᱱᱟ᱾ ᱟᱪᱪᱷᱟ, ᱢᱤᱫᱴᱮᱡ ᱚᱱᱟ ᱟᱛᱳ ᱵᱟᱝ ᱨᱟᱹᱯᱩᱫ ᱱᱟ? ᱚᱱᱟ ᱟᱛᱳ ᱵᱟᱝ ᱨᱟᱹᱯᱩᱫ ᱱᱟ? ᱡᱟᱦᱟᱸᱭ ᱵᱚᱞᱮ ᱤᱥᱟᱹᱭ ᱞᱮᱱ ᱠᱷᱟᱡ ᱚᱱᱟ ᱟᱛᱳ ᱵᱚᱞᱮ ᱨᱟᱹᱯᱩᱫᱚᱜ ᱠᱟᱱᱟ᱾ ᱛᱚ ᱨᱟᱹᱯᱩᱫᱚᱜ ᱠᱟᱱᱟ, ᱚᱠᱟ ᱞᱮᱠᱟᱛᱮ ᱵᱟᱝ ᱨᱟᱹᱯᱩᱫᱚᱜ ᱠᱟᱱ, ᱩᱱᱤ ᱦᱚᱲᱮ ᱨᱚᱲ ᱠᱟᱱᱟ᱾ ᱛᱚ ᱟᱡ ᱫᱚ ᱵᱟᱭ ᱜᱩᱱᱟᱹᱱᱚᱜ ᱠᱟᱱᱟ, ᱯᱟᱥᱮᱡ ᱤᱧᱟᱹᱜ ᱜᱷᱟᱨᱚᱸᱡᱽ ᱨᱮᱦᱚᱸ ᱦᱩᱭ ᱫᱟᱲᱮᱭᱟᱜ᱾ ᱛᱚ ᱟᱡ ᱫᱚ ᱚᱠᱟᱨᱮ ᱦᱩᱫᱤᱥᱚᱜᱼᱟ? ᱪᱮᱫᱟᱜ ᱡᱮ ᱟᱡ ᱢᱟ ᱤᱥᱟᱹᱭ ᱛᱟᱦᱮᱸ ᱠᱟᱱᱟ, ᱚᱱᱟ ᱠᱚᱢᱟ ᱡᱚᱛᱚᱭ ᱧᱮᱞ ᱯᱟᱨᱚᱢ ᱟᱹᱜᱩ ᱠᱟᱫᱟ᱾ ᱛᱚ ᱩᱱᱤ ᱦᱚᱲ ᱧᱮᱞ ᱟᱞᱟᱭ ᱠᱟᱭ ᱢᱮ, ᱨᱩᱣᱟᱹᱜ ᱠᱟᱱ ᱨᱮᱦᱚᱸ, ᱡᱟᱲᱟᱜ ᱠᱟᱱ ᱨᱮᱦᱚᱸ, ᱩᱱᱤ ᱴᱷᱮᱱ ᱟᱞᱚᱢ ᱪᱟᱞᱟᱜᱼᱟ᱾ ᱟᱨ ᱟᱢ ᱫᱚ ᱪᱮᱫ ᱢᱮᱱᱟ? ᱛᱷᱟᱣ ᱡᱟᱦᱟᱸ ᱞᱮᱠᱟ ᱦᱚᱪᱚᱣᱟᱱ ᱠᱚ, ᱩᱱᱠᱩ ᱫᱚ ᱪᱮᱫ? ᱤᱧ ᱫᱚ ᱤᱧ ᱛᱤᱧ ᱵᱟᱧᱪᱟᱜᱼᱟ, ᱤᱧ ᱴᱷᱮᱱ ᱢᱮᱱᱟᱜ ᱟᱨ ᱵᱟᱹᱱᱩᱜ ᱪᱮᱫ, ᱦᱚᱲ ᱫᱚ ᱪᱮᱫ ᱮ ᱵᱟᱰᱟᱭᱟ? ᱢᱟᱲᱟᱝ ᱨᱮ ᱤᱧ ᱫᱚ ᱤᱧ ᱛᱟᱜᱽᱲᱟ ᱞᱟᱦᱟ ᱞᱮᱱ ᱜᱮ, ᱩᱱᱤ ᱫᱚ ᱡᱟᱦᱟᱸ ᱞᱮᱠᱟ ᱦᱚᱪᱚᱣᱟᱱ ᱜᱮ᱾ ᱟᱹᱰᱤ ᱰᱷᱮᱨ ᱦᱚᱲ ᱠᱚ ᱤᱥᱟᱹᱭᱮᱱ᱾ ᱛᱚ ᱚᱸᱰᱮ ᱫᱚ ᱵᱤᱱᱟᱹ ᱵᱤᱥᱣᱟᱹᱥ ᱧᱮᱞ ᱠᱟᱛᱮ ᱠᱚ ᱤᱥᱟᱹᱭ ᱠᱟᱱᱟ᱾ ᱩᱱᱠᱩ ᱴᱷᱮᱱ ᱟᱢᱮᱢ ᱪᱟᱞᱟᱣ ᱞᱮᱱᱟ? ᱩᱱᱠᱩ ᱴᱟᱠᱟ ᱯᱚᱭᱥᱟᱢ ᱮᱢᱟᱜ ᱠᱚ ᱛᱟᱦᱮᱸ ᱠᱟᱱᱟ? ᱩᱱᱠᱩ ᱜᱚᱲᱚ ᱜᱚᱯᱚᱲᱚᱢ ᱮᱢᱟᱜ ᱠᱚ ᱛᱟᱦᱮᱸ ᱠᱟᱱᱟ? ᱡᱟᱦᱟᱸ ᱛᱤᱱᱟᱹᱜ ᱴᱟᱠᱟ ᱯᱚᱭᱥᱟ ᱵᱟᱢ ᱮᱢ ᱠᱟᱜ ᱠᱚ, ᱡᱟᱦᱟᱸ ᱛᱤᱱᱟᱹᱜ ᱜᱚᱲᱚ ᱜᱚᱯᱚᱲᱚ ᱵᱟᱢ ᱮᱢ ᱠᱟᱜ ᱠᱚ, ᱢᱮᱱᱠᱷᱟᱱ ᱩᱱᱠᱩ ᱴᱷᱮᱱ ᱪᱟᱞᱟᱣ ᱠᱟᱛᱮ ᱩᱱᱠᱩ ᱴᱷᱮᱱ ᱥᱟᱞᱦᱟᱢ ᱮᱢᱟᱜ ᱠᱚ ᱛᱟᱦᱮᱸ ᱠᱟᱱᱟ? ᱩᱱ ᱥᱚᱢᱚᱭ ᱫᱚ ᱟᱢ ᱚᱠᱟᱨᱮᱢ ᱛᱟᱦᱮᱸ ᱠᱟᱱᱟ? ᱛᱚ ᱩᱱᱠᱩ ᱦᱚᱲ ᱡᱩᱫᱤ ᱠᱚ ᱜᱚᱡ ᱞᱮᱱ ᱠᱷᱟᱡ, ᱜᱚᱡ ᱨᱟᱯᱟ ᱞᱮᱱ ᱠᱷᱟᱡ ᱠᱚ, ᱚᱱᱟ ᱫᱚ ᱵᱚᱞᱮ ᱢᱚᱡᱽ ᱦᱩᱭ ᱠᱚᱜᱼᱟ, ᱟᱹᱰᱤ ᱵᱮᱥ ᱦᱩᱭ ᱠᱚᱜᱼᱟ ᱟᱢ ᱞᱟᱹᱜᱤᱫ ᱫᱚ᱾ ᱟᱨ ᱱᱤᱛᱚᱜ ᱠᱚ ᱵᱟᱧᱪᱟᱣ ᱠᱟᱱ, ᱟᱨ ᱚᱱᱟ ᱫᱷᱚᱨᱚᱢ ᱨᱮᱠᱚ ᱪᱟᱞᱟᱜ ᱠᱟᱱ, ᱛᱚ ᱚᱱᱟ ᱫᱚ ᱵᱚᱞᱮ ᱟᱹᱰᱤ ᱵᱟᱹᱲᱤᱡ, ᱵᱟᱝ? ᱯᱟᱲᱦᱟᱣ ᱞᱤᱠᱷᱟᱹ ᱫᱚ ᱪᱮᱫ ᱮ ᱪᱮᱠᱟᱭᱟ? ᱟᱢᱟᱜ ᱡᱚ ᱟᱹᱫ ᱠᱷᱚᱡ ᱟᱢᱟᱜ ᱵᱩᱴᱟᱹ ᱜᱮᱢ ᱤᱭᱟᱹᱢ ᱦᱤᱲᱤᱧ ᱜᱤᱰᱤ ᱠᱟᱜ᱾ ᱵᱩᱴᱟᱹ ᱫᱚᱭ ᱚᱠᱚᱭ ᱠᱟᱱᱟ? ᱱᱚᱣᱟ ᱟᱢ ᱦᱚᱸ ᱵᱟᱢ ᱦᱩᱫᱤᱥ ᱛᱤᱭᱳᱜ ᱫᱟᱲᱮ ᱠᱟᱣᱫᱟ ᱱᱤᱛ ᱦᱟᱹᱵᱤᱡ ᱛᱮᱦᱚᱸ᱾ ᱡᱟᱦᱟᱸ ᱛᱤᱱᱟᱹᱜ ᱟᱢ ᱱᱤᱛᱚᱜ 35-36 ᱵᱚᱪᱷᱚᱨᱮᱢ ᱦᱩᱭᱩᱜ ᱠᱟᱱᱟ, ᱥᱟᱱᱛᱟᱞ ᱵᱟᱫ ᱮᱴᱟᱜ ᱠᱚ ᱤᱥᱟᱹᱭᱚᱜ ᱠᱟᱱ, ᱛᱚ ᱩᱱᱠᱩ ᱫᱚ ᱟᱢ ᱞᱮᱠᱟ ᱜᱮ ᱞᱩᱲᱩ ᱡᱟᱢᱵᱟ ᱥᱮ ᱟᱵᱚ ᱞᱮᱠᱟ ᱜᱮ ᱞᱩᱲᱩ ᱡᱟᱢᱵᱟ ᱦᱚᱲ ᱠᱟᱱᱟ ᱠᱚ᱾ ᱛᱚ ᱩᱱᱟᱹᱜ ᱯᱟᱲᱦᱟᱣ ᱟᱱ ᱦᱚᱲ ᱩᱱᱠᱩ ᱤᱥᱟᱹᱭ ᱫᱷᱚᱨᱚᱢ ᱠᱚ ᱟᱯᱱᱟᱨᱮ ᱠᱟᱱᱟ᱾ ᱪᱮᱫ ᱤᱭᱟᱹ ᱛᱮᱠᱚ ᱟᱯᱱᱟᱨᱮᱫ ᱠᱟᱱᱟ? ᱛᱚ ᱵᱩᱴᱟᱹ ᱚᱠᱟᱨᱮ ᱢᱮᱱᱟᱜᱼᱟ? ᱥᱟᱹᱵᱩᱛ ᱦᱚᱸ ᱵᱟᱯᱮ ᱮᱢ ᱫᱟᱲᱮ ᱠᱟᱣᱫᱟ ᱱᱤᱛ ᱦᱟᱹᱵᱤᱡ ᱛᱮᱦᱚᱸ᱾ ᱵᱩᱴᱟᱹ ᱨᱮᱭᱟᱜ ᱫᱚ ᱪᱮᱫ ᱮᱢ ᱠᱟᱛᱷᱟᱭᱮᱫᱟ? ᱢᱤᱢᱤᱫ ᱞᱤᱠᱷᱤᱛᱚ ᱟᱠᱟᱨ ᱡᱩᱫᱤ ᱵᱟᱝ ᱛᱟᱦᱮᱱᱟ, ᱦᱚᱲᱮ ᱯᱟᱹᱛᱭᱟᱹᱜ ᱜᱮᱛᱟᱢᱟ? ᱟᱢ ᱚᱠᱟᱴᱟᱜ ᱮᱢ ᱨᱚᱲᱮᱫ ᱠᱟᱱ ᱚᱱᱟ ᱮᱲᱮ ᱦᱩᱭ ᱫᱟᱲᱮᱭᱟᱜᱼᱟ ᱥᱮ ᱥᱟᱹᱨᱤᱭᱟᱜ ᱦᱩᱭ ᱫᱟᱲᱮᱭᱟᱜᱼᱟ᱾ ᱵᱩᱴᱟᱹ ᱚᱠᱟᱴᱟᱜ ᱠᱟᱱᱟ? ᱵᱩᱴᱟᱹ ᱫᱚ ᱱᱚᱣᱟ ᱠᱟᱱᱟ, ᱡᱟᱦᱟᱸ ᱫᱚ ᱱᱚᱣᱟ ᱫᱷᱩᱲᱤ ᱫᱷᱟᱹᱨᱛᱤ ᱤᱥᱚᱨ ᱵᱟᱵᱟᱭ ᱵᱮᱱᱟᱣ ᱟᱠᱟᱫ, ᱟᱢᱮ ᱵᱮᱱᱟᱣ ᱟᱠᱟᱫ ᱢᱮ, ᱤᱧᱮ ᱵᱮᱱᱟᱣ ᱟᱠᱟᱫᱤᱧ, ᱫᱟᱨᱮ ᱱᱟᱹᱲᱤ ᱵᱤᱨ ᱨᱮᱱ ᱞᱮᱧᱮᱫ ᱴᱩᱱᱟᱹ ᱡᱟᱱᱣᱟᱨ ᱠᱚ, ᱵᱤᱧ ᱠᱤᱫᱤᱧ ᱦᱟᱹᱠᱩ ᱠᱟᱴᱠᱚᱢ, ᱥᱤᱧ ᱪᱟᱸᱫᱚ ᱧᱤᱫᱟᱹ ᱪᱟᱸᱫᱚ ᱤᱯᱤᱞ ᱜᱨᱚᱦᱚ ᱟᱨ ᱡᱟᱦᱟᱸ ᱛᱤᱱᱟᱹᱜ ᱜᱮ ᱢᱮᱱᱟᱜ ᱡᱚᱛᱚ ᱜᱮ ᱤᱥᱚᱨ ᱵᱟᱵᱟᱭ ᱵᱮᱱᱟᱣ ᱟᱠᱟᱫᱟ, ᱩᱱᱤ ᱠᱟᱱᱟᱭ ᱵᱩᱴᱟᱹ᱾ ᱢᱟᱹᱥᱤ ᱦᱚᱲ ᱠᱟᱱᱟ ᱫᱚ ᱢᱟᱹᱥᱤ ᱦᱚᱲ ᱞᱮᱠᱟᱛᱮ ᱪᱟᱞᱟᱜ ᱢᱮᱥᱮ᱾ ᱢᱟᱹᱥᱤ ᱦᱚᱲ ᱠᱟᱱ ᱠᱷᱟᱡ ᱫᱚᱢ ᱢᱟᱹᱥᱤ ᱦᱚᱲ ᱞᱮᱠᱟ ᱜᱮ ᱪᱟᱞᱟᱜ ᱢᱮ᱾ ᱢᱟᱱᱮ ᱵᱩᱡᱷᱟᱹᱣ ᱠᱟᱱᱟ, ᱟᱢ ᱡᱩᱫᱤᱢ ᱤᱥᱟᱹᱭ ᱦᱚᱲ ᱠᱟᱱ ᱠᱷᱟᱡ ᱫᱚ ᱤᱥᱟᱹᱭ ᱦᱚᱲ ᱞᱮᱠᱟ ᱜᱮ ᱪᱟᱞᱟᱜ ᱢᱮ᱾ ᱛᱚᱵᱮ ᱟᱢ ᱱᱚᱰᱮ ᱪᱮᱫᱟᱜ ᱮᱢ ᱨᱚᱲᱮᱫ ᱠᱟᱱᱟ? ᱪᱮᱫᱟᱜ ᱮᱢ ᱢᱮᱛᱟᱣ ᱞᱮ ᱠᱟᱱᱟ ᱟᱞᱮ ᱢᱟᱱᱮ ᱢᱚᱛᱞᱚᱵ ᱦᱟᱹᱱᱤ ᱫᱚ ᱤᱧ ᱵᱟᱵᱟ ᱫᱚ ᱵᱟᱝ ᱠᱟᱱᱟᱭ, ᱱᱩᱭ ᱠᱟᱱᱟᱭ ᱤᱧ ᱵᱟᱵᱟ᱾ ᱢᱚᱱᱮ ᱢᱚᱛᱞᱚᱵ ᱪᱮᱫ ᱠᱟᱱᱟ? ᱦᱟᱹᱱᱤ ᱫᱚ ᱤᱧ ᱵᱟᱹᱦᱩ ᱫᱚ ᱵᱟᱝ, ᱦᱟᱹᱱᱤ ᱠᱟᱱᱟᱭ ᱤᱧ ᱵᱟᱹᱦᱩ᱾ ᱢᱚᱱᱮ ᱟᱹᱪᱩᱨ ᱨᱮᱭᱟᱜ ᱱᱩᱭ ᱦᱚᱲ ᱪᱮᱫ ᱮ ᱨᱚᱲ ᱦᱚᱪᱚᱭᱮᱫᱟ ᱵᱟᱰᱟᱭᱟᱢ? ᱛᱚ ᱢᱚᱱᱮ ᱟᱹᱪᱩᱨ ᱨᱮᱭᱟᱜ ᱫᱚ ᱱᱚᱣᱟᱭ ᱨᱚᱲ ᱦᱚᱪᱚᱭᱮᱫᱟ᱾ ᱢᱚᱱᱮ ᱢᱟ ᱟᱭᱢᱟ ᱠᱩᱪᱷᱮ ᱢᱮᱱ, ᱢᱤᱫᱴᱮᱱ ᱢᱚᱡᱽ ᱠᱩᱲᱤ ᱧᱮᱞ ᱠᱮᱫᱮ ᱠᱷᱟᱡ, ᱦᱮᱸ, ᱟᱹᱰᱤ ᱢᱚᱡᱽ ᱠᱩᱲᱤ ᱧᱮᱞ ᱠᱮᱫᱮ, ᱩᱱᱤ ᱫᱚ ᱤᱧ ᱵᱟᱹᱦᱩ ᱦᱩᱭ ᱞᱮᱱᱠᱷᱟᱡ᱾ ᱢᱚᱱᱮ ᱫᱚ ᱪᱮᱫ ᱮ ᱢᱮᱱᱫᱟ ᱵᱚᱞᱮ, ᱱᱩᱭ ᱫᱚ ᱤᱧ ᱵᱟᱵᱟ ᱠᱟᱱᱟᱭ, ᱦᱟᱹᱱᱤ ᱫᱚ ᱵᱟᱝ ᱠᱟᱱᱟᱭ᱾ ᱟᱨᱦᱚᱸ ᱢᱚᱱᱮ ᱫᱚ ᱵᱚᱞᱮ ᱢᱮᱱᱫᱟ, ᱱᱩᱭ ᱫᱚ ᱢᱚᱡᱽ ᱠᱩᱲᱤ ᱧᱮᱞ ᱠᱮᱫᱮᱭᱟ, ᱚᱱᱟ ᱫᱚ ᱵᱚᱞᱮ ᱟᱭᱟᱜ ᱢᱚᱱᱮ ᱠᱟᱱᱟ᱾ ᱛᱚ ᱢᱚᱱᱮ ᱟᱹᱪᱩᱨ ᱨᱮᱭᱟᱜ ᱢᱟᱱᱮ ᱫᱚ ᱟᱢ ᱡᱟᱦᱟᱸᱢ ᱨᱚᱲᱮᱫ ᱠᱟᱱ, ᱱᱩᱭ ᱠᱟᱱᱟᱭ ᱤᱧ ᱵᱟᱵᱟ, ᱦᱟᱹᱱᱤ ᱠᱟᱱᱟᱭ ᱤᱧ ᱵᱟᱵᱟ, ᱥᱮ ᱦᱟᱹᱱᱤ ᱫᱚ ᱢᱚᱡᱽ ᱠᱩᱲᱤ, ᱱᱩᱭ ᱢᱚᱡᱽ ᱠᱩᱲᱤ, ᱚᱱᱠᱟ ᱠᱟᱱᱟ᱾ ᱛᱚ ᱱᱚᱰᱮ ᱢᱤᱫ ᱞᱮᱠᱟᱛᱮ ᱜᱟᱱ ᱠᱚᱜᱼᱟ, ᱛᱚᱵᱮ ᱤᱧ ᱦᱚᱸ ᱟᱢ ᱞᱮᱠᱟᱧ ᱨᱚᱲᱟ, ᱟᱢ ᱚᱠᱟᱢ ᱨᱚᱲᱮᱫ ᱠᱟᱱ ᱦᱟᱸᱜ, ᱢᱚᱱᱮ ᱫᱚᱭ ᱢᱮᱱᱟ, ᱱᱩᱭ ᱠᱟᱱᱟᱭ ᱤᱧ ᱵᱟᱵᱟ, ᱦᱟᱹᱱᱤ ᱠᱟᱱᱟᱭ ᱤᱧ ᱵᱟᱵᱟ᱾ ᱛᱚ ᱚᱱᱟ ᱞᱮᱠᱟ ᱜᱮ ᱡᱩᱫᱤ ᱤᱧ ᱦᱚᱸᱧ ᱢᱮᱱ ᱞᱮᱠᱷᱟᱡ, ᱛᱚ ᱢᱤᱢᱤᱫᱴᱮᱡ ᱢᱟᱨᱟᱝ ᱢᱟᱱᱮ ᱞᱟᱹᱴᱩ, ᱵᱩᱨᱩ ᱢᱟᱱᱮ ᱢᱤᱫᱴᱮᱡ ᱵᱩᱨᱩ, ᱞᱟᱹᱴᱩ ᱵᱩᱨᱩ, ᱵᱟᱥ᱾ ᱛᱚᱵᱮ ᱱᱚᱰᱮ ᱱᱚᱣᱟ ᱞᱟᱹᱴᱩ ᱵᱩᱨᱩ ᱨᱚᱲ ᱨᱮ ᱪᱮᱫᱟᱜ ᱟᱯᱮ ᱵᱟᱹᱲᱤᱡ ᱯᱮ ᱵᱩᱡᱷᱟᱹᱣ ᱫᱟ? ᱢᱚᱱ ᱟᱹᱪᱩᱨ ᱨᱮᱭᱟᱜ ᱢᱟᱱᱮ ᱫᱚ ᱚᱱᱟ ᱫᱚ ᱵᱟᱝ ᱠᱟᱱᱟ᱾ ᱢᱚᱱ ᱟᱹᱪᱩᱨ ᱨᱮᱭᱟᱜ ᱢᱟᱱᱮ ᱫᱚ ᱱᱚᱣᱟ ᱠᱟᱱᱟ, ᱡᱟᱦᱟᱸ ᱫᱚ ᱱᱤᱛᱚᱜ ᱵᱮᱥᱩᱞᱩᱠ ᱦᱩᱭᱩᱜ ᱠᱟᱱ, ᱜᱷᱟᱨᱚᱸᱡᱽ ᱨᱮ ᱨᱮᱴᱷᱟ ᱨᱮᱴᱷᱤ, ᱥᱟᱭᱜᱟ ᱠᱟᱛᱷᱟ, ᱵᱮᱢᱟᱱᱚᱛ, ᱮᱫᱽᱨᱮ, ᱦᱮᱱᱚᱥᱛᱟ, ᱞᱟᱹᱲᱦᱟᱹᱭ ᱜᱚᱯᱚᱡ, ᱚᱱᱠᱟ ᱜᱮ ᱫᱤᱥᱚᱢ ᱫᱩᱱᱤᱭᱟᱹ ᱨᱮ ᱪᱟᱞᱟᱜ ᱠᱟᱱ ᱥᱮ ᱜᱷᱟᱨᱚᱸᱡᱽ ᱨᱮ ᱦᱩᱭ ᱯᱟᱲᱟᱜ ᱠᱟᱱ, ᱵᱟᱝ ᱵᱟᱰᱟᱭ ᱠᱷᱟᱹᱛᱤᱨ ᱛᱮ ᱟᱵᱚ ᱫᱚ ᱧᱩᱛ ᱨᱮᱦᱚᱸ ᱢᱮᱱᱟᱜ ᱵᱚᱱᱟ᱾ ᱟᱨ ᱚᱱᱟ ᱫᱚ ᱪᱮᱫ ᱞᱮᱠᱟᱛᱮ? ᱢᱚᱱ ᱟᱹᱪᱩᱨ ᱨᱮᱭᱟᱜ ᱢᱟᱱᱮ ᱫᱚ ᱚᱱᱟ ᱠᱟᱱᱟ, ᱥᱩᱞᱩᱠ ᱥᱟᱱᱛᱤ ᱟᱹᱜᱩᱭᱟ, ᱟᱹᱠᱤᱞ ᱢᱟᱨᱥᱟᱞ ᱟᱹᱜᱩᱭᱟ᱾ ᱟᱢᱤᱧ ᱞᱟᱹᱭᱟᱫ ᱢᱮᱭᱟ, ᱢᱚᱱ ᱟᱹᱪᱩᱨ ᱫᱚ ᱚᱱᱟ ᱠᱚ ᱢᱮᱛᱟᱣᱟ᱾ ᱜᱟᱞᱟᱛ ᱯᱷᱤᱞᱢᱤ ᱠᱟᱱᱟ ᱵᱚᱞᱮ, ᱟᱢ ᱫᱚ ᱢᱮᱱᱫᱟ ᱥᱟᱨᱱᱟ ᱫᱚ ᱢᱤᱫᱴᱮᱡ ᱫᱷᱚᱨᱚᱢ ᱠᱟᱱᱟ᱾ ᱫᱷᱚᱨᱚᱢ ᱫᱚ ᱵᱟᱝ ᱠᱟᱱᱟ᱾ ᱚᱞ ᱪᱤᱠᱤᱢ ᱯᱟᱲᱦᱟᱜ ᱠᱷᱟᱡ ᱫᱚ ᱥᱟᱨᱱᱟ ᱫᱷᱚᱨᱚᱢ ᱨᱮ ᱦᱤᱡᱩᱜ ᱦᱩᱭᱩᱜ ᱛᱟᱢᱟ᱾ ᱟᱨᱮ, ᱟᱨᱮ, ᱚᱠᱚᱭ ᱯᱷᱟᱭᱞᱟ ᱫᱚ ᱵᱟᱲᱟᱭ ᱱᱤᱭᱟᱹ? ᱮᱠᱮᱱ ᱤᱥᱟᱹᱭ ᱦᱚᱲ ᱠᱟᱱᱟ ᱠᱚ᱾ ᱛᱚ ᱚᱱᱟ ᱚᱞᱮᱠ ᱞᱟᱦᱟᱨᱮ ᱟᱢ ᱪᱮᱫ ᱢᱮᱱᱮᱫ ᱠᱟᱱᱟ? ᱚᱠᱚᱭᱴᱟᱜ ᱨᱚᱲ ᱫᱟ ᱵᱟᱲᱟᱭᱟᱢ? ᱤᱥᱟᱹᱭ ᱦᱚᱲ ᱠᱚ ᱨᱚᱲ ᱫᱟ᱾ ᱛᱚ ᱱᱚᱰᱮ ᱵᱩᱡᱷᱟᱹᱜ ᱠᱟᱱᱟ, ᱚᱱᱟ ᱫᱚ ᱠᱟᱱᱟ ᱠᱟᱱ ᱜᱮᱭᱟ᱾ ᱟᱨ ᱚᱱᱟ ᱫᱚ ᱪᱮᱫ ᱞᱮᱠᱟᱛᱮ? ᱟᱢ ᱱᱤᱛᱚᱜ ᱮᱢ ᱨᱚᱲ ᱠᱟᱱ, ᱪᱚᱞᱚ ᱴᱷᱤᱠ ᱜᱮᱭᱟ, ᱟᱢ ᱚᱠᱟᱢ ᱨᱚᱲ ᱠᱮᱫᱟ ᱵᱷᱟᱭ, ᱱᱚᱣᱟ ᱢᱤᱫ ᱫᱤᱱ ᱦᱤᱞᱳᱜ ᱯᱩᱨᱟᱹᱜᱼᱟ, ᱤᱧ ᱰᱟᱭᱨᱮᱠᱴ ᱠᱷᱟᱴᱟᱝ ᱤᱧ ᱨᱚᱲ ᱫᱟᱲᱮᱭᱟᱜ ᱠᱟᱱᱟ, ᱚᱠᱟᱢ ᱨᱚᱲᱮᱫ ᱠᱟᱱ ᱚᱱᱟ ᱠᱟᱛᱷᱟ ᱴᱷᱤᱠ ᱜᱮᱭᱟ᱾ ᱛᱚ ᱢᱤᱫ ᱫᱤᱱ ᱦᱤᱞᱳᱜ ᱟᱢ ᱫᱤᱥᱟᱹ ᱠᱟᱜ ᱢᱮ, ᱤᱧ ᱦᱚᱸ ᱱᱚᱣᱟ ᱠᱟᱛᱷᱟ ᱫᱚ ᱟᱢᱤᱧ ᱫᱤᱥᱟᱹ ᱨᱚᱲᱟᱢ ᱠᱟᱱᱟ᱾ ᱟᱢ ᱢᱟ ᱱᱚᱰᱮ ᱩᱞᱴᱟᱹ ᱜᱮᱢ ᱨᱚᱲᱮᱫ ᱠᱟᱱᱟ ᱵᱟᱝ, ᱩᱞᱴᱟᱹ ᱜᱮᱢ ᱨᱚᱲᱮᱫ ᱠᱟᱱᱟ ᱵᱟᱝ, ᱢᱮᱱᱠᱷᱟᱱ ᱤᱧ ᱱᱚᱣᱟ ᱠᱟᱛᱷᱟ ᱟᱢ ᱢᱤᱫ ᱫᱤᱱ ᱦᱤᱞᱳᱜ ᱟᱢ ᱡᱟᱹᱨᱩᱲᱤᱧ ᱫᱤᱥᱟᱹ ᱟᱢᱟ᱾ ᱱᱤᱛᱚᱜ ᱟᱢ ᱚᱠᱟ ᱞᱮᱠᱟᱢ ᱨᱚᱲ ᱠᱟᱫᱟ, ᱡᱩᱫᱤ ᱛᱟᱭᱱᱚᱢ ᱫᱟᱨᱟᱢ ᱡᱩᱫᱤ ᱨᱚᱲ ᱟᱜᱟᱲ ᱵᱤᱜᱟᱲ ᱱᱟ ᱵᱟᱝ, ᱛᱚᱵᱮ ᱱᱚᱣᱟ ᱵᱷᱤᱰᱤᱭᱳ ᱟᱢ ᱞᱟᱹᱜᱤᱫ ᱛᱮ ᱟᱹᱰᱤ ᱢᱟᱨᱟᱝ ᱠᱟᱹᱢᱤ ᱨᱮ ᱞᱟᱜᱟᱜᱼᱟ᱾ ᱚᱱᱟ ᱵᱟᱵᱚᱛ ᱨᱮ ᱦᱟᱸᱜ ᱤᱧ ᱟᱢᱤᱧ ᱢᱮᱛᱟᱢᱟ ᱦᱟᱸᱜ᱾ ᱟᱨ ᱪᱮᱠᱟᱧ ᱨᱩᱣᱟᱹᱲ ᱦᱮᱡ ᱮᱱᱟ ᱤᱧ? ᱤᱧ ᱥᱮᱛᱟᱜ ᱟᱹᱭᱩᱵ ᱡᱤᱥᱩ ᱢᱟᱹᱥᱤ ᱨᱚᱲ ᱧᱩᱛᱩᱢ ᱧᱩᱢᱮᱫ ᱛᱟᱦᱮᱸᱜᱼᱟ᱾ ᱟᱢ ᱢᱟ ᱤᱥᱟᱹᱭ ᱫᱷᱚᱨᱚᱢ ᱨᱮᱭᱟᱜ ᱵᱟᱫᱱᱟᱢ ᱞᱟᱹᱜᱤᱫ ᱛᱮᱢ ᱵᱚᱞᱚ ᱞᱮᱱᱟ, ᱟᱨ ᱱᱚᱛᱮᱢ ᱨᱚᱲᱮᱫ ᱠᱟᱱᱟ ᱤᱧ ᱪᱮᱠᱟᱧ ᱨᱩᱣᱟᱹᱲ ᱦᱮᱡ ᱮᱱᱟ᱾ ᱛᱚ ᱚᱱᱟ ᱵᱟᱵᱚᱛ ᱨᱮ ᱟᱢ ᱚᱱᱟ ᱵᱤᱰᱟᱹᱣ ᱟᱴᱠᱟᱨ ᱞᱟᱹᱜᱤᱫ ᱛᱮ, ᱚᱱᱟ ᱫᱷᱚᱨᱚᱢ ᱨᱮ ᱪᱮᱫ ᱞᱮᱠᱟ ᱠᱟᱱᱟ ᱵᱟᱝ ᱠᱟᱱᱟ, ᱵᱤᱰᱟᱹᱣ ᱟᱴᱠᱟᱨ ᱞᱟᱹᱜᱤᱫ ᱛᱮ ᱟᱢ ᱫᱚ ᱚᱱᱟ ᱨᱮᱢ ᱛᱟᱦᱮᱸ ᱠᱟᱱᱟ, ᱡᱟᱛᱮ ᱤᱧ ᱢᱤᱫ ᱫᱤᱱ ᱦᱤᱞᱳᱜ ᱤᱧ ᱨᱩᱣᱟᱹᱲᱚᱜ ᱠᱷᱟᱱ ᱛᱚ ᱱᱚᱣᱟ ᱠᱚᱧ ᱪᱮᱫ ᱫᱚᱦᱚ ᱠᱟᱜᱼᱟ, ᱟᱨ ᱢᱤᱫ ᱫᱤᱱ ᱦᱤᱞᱳᱜ ᱤᱥᱟᱹᱭ ᱦᱚᱲ ᱩᱯᱚᱨ ᱨᱮ ᱤᱧ ᱩᱱᱠᱩ ᱨᱤᱯᱞᱟᱭ ᱮᱢᱟᱣ ᱠᱚᱣᱟ, ᱟᱨ ᱵᱟᱝᱠᱷᱟᱡ ᱦᱚᱲ ᱵᱟᱠᱚ ᱯᱟᱹᱛᱭᱟᱹᱜᱼᱟ᱾ ᱚᱱᱟ ᱫᱚ ᱛᱤᱱᱟᱹᱜ ᱜᱟᱱ ᱥᱟᱹᱨᱤᱭᱟ ᱥᱮ ᱵᱟᱝ ᱥᱟᱹᱨᱤᱭᱟ, ᱚᱱᱟ ᱫᱚ ᱦᱟᱸᱜ ᱢᱩᱪᱟᱹᱫ ᱨᱮᱵᱚᱱ ᱵᱟᱲᱟᱭ ᱫᱟᱲᱮᱭᱟᱜᱼᱟ᱾ ᱟᱨᱦᱚᱸ ᱪᱮᱫ ᱞᱮᱠᱟ ᱠᱟᱱᱟ, ᱫᱮᱞᱟ ᱦᱟᱱᱛᱮ ᱵᱚᱱ ᱟᱸᱡᱚᱢ ᱠᱟᱜ ᱞᱮᱜᱮ᱾ ᱥᱮᱛᱟᱜ ᱤᱧ ᱟᱸᱡᱚᱢᱮᱫ ᱛᱟᱦᱮᱸᱜᱼᱟ, ᱪᱮᱠᱟ ᱚᱱᱟ ᱵᱟᱹᱧ ᱟᱹᱭᱠᱟᱹᱣ ᱠᱮᱫᱟ? ᱤᱧ ᱵᱩᱡᱷᱟᱹᱣ ᱠᱮᱫᱟ ᱥᱟᱹᱦᱤ ᱪᱮᱫ ᱠᱟᱱᱟ, ᱜᱟᱞᱟᱛ ᱪᱮᱫ ᱠᱟᱱᱟ᱾ ᱟᱢᱮ ᱢᱮᱱᱮᱫ ᱠᱟᱱᱟ ᱵᱟᱝᱢᱟ ᱤᱧ ᱫᱚ ᱤᱥᱟᱹᱭ ᱫᱷᱚᱨᱚᱢ ᱨᱮᱧ ᱛᱟᱦᱮᱸ ᱠᱟᱱ ᱥᱚᱢᱚᱭ ᱨᱮ ᱥᱮᱛᱟᱜ ᱟᱹᱭᱩᱵ ᱤᱧ ᱜᱤᱨᱡᱟᱹᱜ ᱠᱟᱱ ᱛᱟᱦᱮᱸᱫ, ᱡᱤᱥᱩ, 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 ᱡᱤᱥᱩᱧ ᱨᱚᱲᱮᱫ ᱠᱟᱱ ᱛᱟᱦᱮᱸ ᱠᱟᱱᱟ, ᱥᱮᱧ ᱵᱤᱱᱛᱤ ᱥᱮᱧ ᱯᱨᱟᱨᱛᱷᱚᱱᱟᱭᱮᱫ ᱠᱟᱱ ᱛᱟᱦᱮᱸ ᱠᱟᱱᱟ᱾ ᱚᱱᱟ ᱵᱟᱵᱚᱛ ᱨᱮ ᱟᱢ ᱚᱱᱟᱨᱮ ᱥᱟᱹᱨᱤᱭᱟᱜ ᱵᱟᱢ ᱵᱟᱲᱟᱭ ᱞᱮᱫᱟ ᱵᱟᱝ? ᱛᱚ ᱥᱟᱹᱨᱤᱭᱟᱜ ᱵᱟᱲᱟᱭ ᱥᱟᱱᱟᱭᱮᱫ ᱢᱮᱭᱟ ᱵᱟᱝ? ᱛᱚ ᱥᱟᱹᱨᱤᱭᱟᱜ ᱢᱟ ᱟᱢᱟᱜ ᱢᱮᱫ ᱥᱟᱢᱱᱟ ᱨᱮ ᱡᱷᱟᱞᱠᱟᱣ ᱵᱟᱲᱟᱭ ᱠᱟᱱ ᱛᱟᱦᱮᱸ ᱠᱟᱱ ᱜᱮᱭᱟ᱾ ᱵᱟᱭᱵᱮᱞ ᱵᱟᱢ ᱯᱟᱲᱦᱟᱜ ᱠᱟᱱᱟ? ᱵᱟᱭᱵᱮᱞ ᱵᱟᱢ ᱯᱟᱲᱦᱟᱣ ᱵᱟᱲᱟᱣ ᱠᱟᱫᱟ? ᱛᱚᱵᱮ ᱴᱷᱤᱠ ᱜᱮᱭᱟ, ᱟᱢ ᱡᱩᱫᱤ ᱤᱥᱟᱹᱭᱮᱢ ᱛᱟᱦᱮᱸ ᱠᱟᱱ ᱠᱷᱟᱡ, ᱛᱚᱵᱮ ᱵᱟᱭᱵᱮᱞ ᱨᱮ ᱯᱟᱲᱦᱟᱣ ᱠᱟᱛᱮ, ᱛᱚᱵᱮ ᱵᱟᱭᱵᱮᱞ ᱯᱟᱲᱦᱟᱜ ᱢᱮ, ᱵᱟᱭᱵᱮᱞ ᱨᱮ ᱯᱟᱲᱦᱟᱣ ᱠᱟᱛᱮ ᱥᱚᱫᱚᱨ ᱟᱞᱮ ᱢᱮ᱾ ᱥᱟᱹᱨᱤᱜᱮ ᱤᱧ ᱤᱥᱟᱹᱭ ᱫᱷᱚᱨᱚᱢ ᱨᱮ ᱛᱟᱦᱮᱸ ᱠᱟᱱ ᱥᱚᱢᱚᱭ ᱨᱮ ᱤᱧ ᱵᱟᱭᱵᱮᱞᱤᱧ ᱯᱟᱲᱦᱟᱜ ᱠᱟᱱ ᱛᱟᱦᱮᱸ ᱠᱟᱱᱟ, ᱟᱨ ᱥᱮᱛᱟᱜ ᱟᱹᱭᱩᱵ ᱡᱤᱥᱩ ᱡᱤᱥᱩᱧ ᱨᱚᱲᱮᱫ ᱠᱟᱱ ᱛᱟᱦᱮᱸ ᱠᱟᱱᱟ, ᱟᱨ ᱚᱱᱟ ᱨᱮᱭᱟᱜ ᱥᱟᱹᱨᱤ ᱵᱟᱹᱧ ᱵᱟᱲᱟᱭ ᱠᱟᱱ ᱛᱟᱦᱮᱸ ᱛᱮ ᱤᱧ ᱫᱚᱧ ᱨᱩᱣᱟᱹᱲ ᱦᱮᱡ ᱮᱱᱟ᱾ ᱵᱟᱝᱠᱷᱟᱡ ᱫᱚ ᱟᱢ ᱚᱠᱟᱢ ᱨᱚᱲᱮᱫ ᱠᱟᱱ, ᱟᱢ ᱫᱚᱢ ᱮᱲᱮ ᱜᱮᱭᱟ᱾ ᱟᱢ ᱱᱚᱰᱮ ᱵᱟᱝ ᱫᱚ ᱤᱥᱟᱹᱭᱮᱢ ᱛᱟᱦᱮᱸ ᱠᱟᱱ, ᱵᱟᱝ ᱫᱚ ᱪᱤᱞᱤᱢ ᱛᱟᱦᱮᱸ ᱠᱟᱱ, ᱚᱱᱟ ᱨᱮᱭᱟᱜ ᱢᱤᱫᱴᱮᱡ ᱵᱟᱯᱛᱤᱥᱢᱟ ᱥᱟᱨᱴᱤᱯᱷᱤᱠᱮᱴ ᱥᱮ ᱯᱨᱚᱢᱟᱱ, ᱯᱨᱩᱯᱷ ᱥᱮ ᱯᱨᱚᱢᱟᱱ, ᱥᱮ ᱯᱨᱩᱯᱷ ᱦᱚᱸ ᱵᱟᱢ ᱮᱢ ᱫᱟᱲᱮ ᱠᱟᱣᱫᱟ᱾ ᱱᱤᱛᱚᱜ ᱤᱥᱟᱹᱭ ᱦᱚᱲ ᱵᱚᱫᱱᱟᱢ ᱠᱚ ᱞᱟᱹᱜᱤᱫ ᱟᱢ ᱫᱚ ᱦᱟᱱᱟ ᱱᱚᱣᱟ ᱠᱟᱛᱷᱟᱢ ᱡᱚᱲᱟᱣᱮᱫ ᱠᱟᱱᱟ᱾ ᱛᱚ ᱟᱢ ᱫᱚ ᱤᱥᱟᱹᱭ ᱦᱚᱲ ᱫᱚ ᱵᱟᱢ ᱛᱟᱦᱮᱸ ᱠᱟᱱᱟ᱾ ᱟᱢ ᱚᱠᱟᱢ ᱨᱚᱲ ᱠᱟᱜ ᱚᱱᱟᱧ ᱪᱮᱠ ᱛᱟᱢᱟ᱾ ᱠᱚᱢ 2008 ᱭᱟ 16 ᱠᱚᱨᱮ, ᱦᱮᱸ, ᱢᱤᱫ 8 ᱥᱟᱞ ᱜᱟᱱ᱾ 8 ᱥᱟᱞ ᱜᱟᱱ᱾ ᱱᱚᱰᱮ ᱟᱢ ᱪᱮᱫ ᱢᱮᱱᱮᱫ ᱠᱟᱱᱟ? 2008 ᱠᱷᱚᱱ ᱢᱟᱱᱮ 16 ᱦᱟᱹᱵᱤᱡ, 2016 ᱦᱟᱹᱵᱤᱡ᱾ ᱛᱚ ᱱᱚᱰᱮ ᱟᱢᱮᱢ ᱦᱤᱥᱟᱹᱵᱮᱫ ᱠᱟᱱᱟ 8 ᱵᱚᱪᱷᱚᱨ᱾ ᱛᱚ ᱱᱚᱰᱮ ᱟᱪᱪᱷᱟ, ᱟᱢ 8 ᱵᱚᱪᱷᱚᱨᱮᱢ ᱨᱚᱲ ᱠᱮᱫᱟ, ᱛᱚᱵᱮ ᱟᱨᱦᱚᱸ ᱢᱤᱫᱴᱮᱡ ᱵᱷᱤᱰᱤᱭᱳ ᱨᱮ ᱪᱮᱫ ᱮᱢ ᱨᱚᱲ ᱠᱮᱫᱟ? ᱤᱧ 10 ᱥᱟᱞ ᱤᱥᱟᱹᱭᱤᱧ ᱛᱟᱦᱮᱱᱟ, 10 ᱥᱟᱞ, 2006 ᱨᱮ ᱟᱨ 2016 ᱦᱟᱹᱵᱤᱡ, 17 ᱦᱟᱹᱵᱤᱡ᱾ ᱛᱚ ᱱᱚᱰᱮ ᱪᱮᱫ ᱟᱢᱮ ᱢᱮᱱᱮᱫ ᱠᱟᱱᱟ? 2006 ᱠᱷᱚᱱ ᱤᱥᱟᱹᱭ ᱦᱚᱲ ᱠᱟᱱᱟᱢ, 2017 ᱦᱟᱹᱵᱤᱡ ᱮᱢ ᱛᱟᱦᱮᱸ ᱠᱟᱱᱟ᱾ ᱛᱚ ᱱᱚᱰᱮ ᱟᱢᱟᱜ ᱦᱤᱥᱟᱹᱵ ᱞᱮᱠᱟᱛᱮ 10 ᱵᱚᱪᱷᱚᱨᱮᱢ ᱧᱟᱢ ᱮᱱᱟ᱾ ᱛᱚ ᱞᱟᱦᱟ ᱪᱮᱫ ᱮᱢ ᱢᱮᱱ ᱞᱮᱫᱟ? 8 ᱵᱚᱪᱷᱚᱨ᱾ ᱟᱨ ᱱᱤᱛᱚᱜ ᱪᱮᱫ ᱮᱢ ᱨᱚᱲᱮᱫ ᱠᱟᱱᱟ? 10 ᱵᱚᱪᱷᱚᱨ᱾ ᱪᱤᱞᱤᱭᱟ, ᱱᱚᱰᱮ ᱱᱟᱴᱚᱠᱮᱢ ᱞᱟᱜᱟᱣ ᱫᱟ ᱟᱞᱮ ᱴᱷᱮᱡ? ᱛᱚ ᱞᱟᱦᱟ ᱵᱷᱤᱰᱤᱭᱳ ᱪᱮᱫ ᱞᱮᱠᱟᱢ ᱨᱚᱲ ᱠᱮᱫᱟ ᱟᱨ ᱱᱤᱛᱚᱜ ᱪᱮᱫ ᱞᱮᱠᱟᱢ ᱨᱚᱲ ᱫᱟ? ᱛᱚ ᱚᱱᱟ ᱤᱭᱟᱹᱛᱮ ᱢᱮᱛᱟᱢ ᱠᱟᱱᱟ, ᱟᱢ ᱮᱠ ᱱᱟᱢᱵᱟᱨ ᱮᱲᱮ ᱱᱟᱵᱤ ᱠᱟᱱᱟᱢ᱾ ᱟᱞᱮ ᱠᱚ ᱛᱟᱞᱟᱨᱮ ᱮᱲᱮᱢ ᱵᱮᱵᱚᱦᱟᱨ ᱫᱟ᱾ ᱱᱚᱣᱟ ᱤᱭᱟᱹ ᱛᱮᱜᱮ ᱤᱧ ᱫᱚᱧ ᱨᱤᱯᱞᱟᱭ ᱠᱚ ᱠᱟᱱᱟ᱾ ᱮᱱᱛᱮ ᱫᱚᱥᱟᱨ ᱯᱟᱛᱨᱟᱥ ᱨᱮ ᱢᱮᱱᱮᱫ ᱠᱟᱱᱟ, ᱮᱲᱮ ᱱᱟᱵᱤ ᱠᱚᱠᱚ ᱦᱤᱡᱩᱜᱼᱟ, ᱩᱱᱠᱩ ᱫᱚ ᱵᱷᱟᱜᱮ ᱞᱮᱠᱟᱛᱮ ᱨᱤᱯᱞᱟᱭ ᱟᱠᱚ ᱯᱮ᱾ ᱟᱨ ᱡᱩᱫᱤ ᱵᱟᱠᱚ ᱵᱩᱡᱷᱟᱹᱣ ᱠᱷᱟᱱ, ᱚᱱᱟ ᱛᱟᱞᱟᱨᱮ ᱛᱷᱚᱲᱟ ᱜᱟᱱ ᱥᱟᱭᱜᱟᱫ ᱠᱟᱛᱷᱟ ᱫᱚ ᱢᱮᱥᱟᱞ ᱞᱟᱜᱟᱜᱼᱟ᱾ ᱵᱟᱭᱵᱮᱞ ᱨᱮ ᱢᱮᱱᱮᱫ ᱠᱟᱱᱟ, ᱟᱢ ᱚᱠᱟᱴᱟᱜ ᱯᱟᱹᱭ ᱛᱮᱜᱮ ᱦᱚᱲᱮᱢ ᱥᱚᱝᱟᱭᱟ, ᱛᱚ ᱚᱱᱟ ᱯᱟᱹᱭ ᱛᱮᱜᱮ ᱟᱢ ᱦᱚᱸᱠᱚ ᱥᱚᱝ ᱨᱩᱣᱟᱹᱲᱟᱢᱟ᱾ ᱟᱢ ᱡᱩᱫᱤ ᱚᱛᱟ ᱚᱛᱟ ᱛᱮ ᱡᱩᱫᱤᱢ ᱥᱚᱝ ᱟᱠᱚ ᱠᱟᱱ ᱠᱷᱟᱡ, ᱛᱚ ᱟᱢ ᱦᱚᱸ ᱚᱛᱟ ᱚᱛᱟ ᱛᱮᱜᱮ ᱠᱚ ᱥᱚᱝ ᱨᱩᱣᱟᱹᱲᱟᱢᱟ᱾ ᱟᱢ ᱡᱩᱫᱤ ᱪᱩᱨᱩ ᱵᱩᱨᱩ ᱠᱟᱛᱮ ᱡᱩᱫᱤᱢ ᱥᱚᱝ ᱟᱠᱚ ᱠᱟᱱ ᱠᱷᱟᱡ, ᱛᱚᱵᱮ ᱟᱢ ᱦᱚᱸ ᱪᱩᱨᱩ ᱵᱩᱨᱩ ᱠᱟᱛᱮ ᱠᱚ ᱥᱚᱝ ᱨᱩᱣᱟᱹᱲ ᱟᱢᱟ᱾ ᱛᱚ ᱚᱱᱟ ᱤᱭᱟᱹ ᱛᱮᱜᱮ ᱟᱢ ᱚᱠᱟ ᱞᱮᱠᱟᱢ ᱡᱚᱵᱟᱵ ᱠᱟᱜ, ᱡᱚᱵᱟᱵ ᱨᱮ ᱞᱮᱠᱟ ᱛᱮᱜᱮ ᱤᱧ ᱦᱚᱧ ᱡᱚᱵᱟᱵ ᱨᱩᱣᱟᱹᱲᱟᱜ ᱢᱮᱭᱟ᱾ ᱪᱮᱫᱟᱜ ᱡᱮ ᱥᱟᱹᱨᱤᱭᱟᱜ ᱟᱢ ᱵᱟᱢ ᱵᱟᱲᱟᱭᱟ, ᱟᱨ ᱥᱟᱹᱨᱤᱭᱟᱜ ᱵᱟᱢ ᱵᱟᱲᱟᱭ ᱠᱷᱟᱹᱛᱤᱨ ᱛᱮ ᱟᱢ ᱫᱚ ᱤᱥᱟᱹᱭ ᱫᱷᱚᱨᱚᱢᱮᱢ ᱵᱚᱫᱱᱟᱢ ᱫᱟ᱾ ᱤᱥᱟᱹᱭ ᱫᱷᱚᱨᱚᱢ ᱵᱚᱫᱱᱟᱢ ᱤᱭᱟᱹᱛᱮ ᱟᱢ ᱫᱚ ᱱᱚᱣᱟ ᱠᱚ ᱠᱟᱛᱷᱟᱢ ᱥᱟᱡᱟᱣ ᱠᱟᱫᱟ᱾ ᱱᱤᱛᱚᱜ ᱵᱩᱡᱷᱟᱹᱣ ᱮᱱᱟ, ᱚᱱᱟ ᱨᱮ ᱞᱮᱠᱟᱛᱮ ᱤᱧ ᱟᱢᱤᱧ ᱡᱚᱵᱟᱵᱟᱢ ᱠᱟᱱᱟ᱾ ᱟᱫᱚ ᱢᱟᱹᱥᱤᱨᱮ ᱢᱤᱥᱮᱥ ᱠᱚ, ᱱᱩᱭ ᱦᱚᱲ ᱵᱚᱱ ᱧᱟᱢ ᱠᱮᱫᱮ, ᱛᱚ ᱱᱩᱭ ᱚᱠᱟ ᱞᱮᱠᱟᱭ ᱨᱚᱲ ᱠᱮᱫᱟ, ᱚᱱᱟ ᱢᱟᱵᱚᱱ ᱵᱩᱡᱷᱟᱹᱣ ᱫᱟᱲᱮᱭᱟᱜ ᱠᱟᱱ ᱜᱮ᱾ ᱟᱨᱦᱚᱸ ᱚᱱᱠᱟ ᱜᱮ, ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨᱦᱚᱸ ᱚᱱᱠᱟ ᱜᱮ ᱱᱮᱠᱥᱴ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾